ᱠᱩᱥᱤ ᱨᱟᱹᱥᱠᱟᱹ ᱠᱷᱚᱵᱚᱨᱤᱧ ᱟᱹᱜᱩ ᱟᱠᱟᱫᱼᱟ᱾ ᱞᱚᱞᱮ ᱢᱟᱨᱟᱢᱵᱟ! ᱥᱮᱴᱮᱨᱮᱱᱟ, ᱥᱮᱴᱮᱨᱮᱱᱟ ᱟᱨ ᱢᱤᱫᱴᱮᱱ ᱯᱚᱨᱪᱮᱴᱟ᱾ ᱥᱟᱞᱟ, ᱵᱟᱨᱚ ᱵᱤᱜᱷᱟᱹ ᱵᱟᱹᱥᱛᱩ ᱨᱮ ᱦᱚᱵᱚᱨ, ᱚᱠᱟ ᱛᱮ ᱟᱨ ᱫᱚᱢᱮ ᱠᱩᱥᱤ ᱯᱮᱭᱟ᱾ ᱞᱚᱞᱮ ᱢᱟᱨᱟᱢᱵᱟ! ᱦᱮᱸ, ᱥᱮᱴᱮᱨ ᱦᱮ! ᱞᱚᱞᱮ ᱢᱟᱨᱟᱢᱵᱟ, ᱭᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱮ ᱞᱚᱞᱮ ᱢᱟᱨᱟᱢᱵᱟ, ᱭᱟ, ᱟᱢ ᱞᱟᱹᱜᱤᱫ ᱛᱮ ᱢᱤᱫᱴᱟᱝ ᱠᱩᱥᱤ ᱨᱟᱹᱥᱠᱟᱹ ᱠᱷᱚᱵᱚᱨᱤᱧ ᱟᱹᱜᱩ ᱟᱠᱟᱫᱼᱟ᱾ ᱠᱩᱥᱤ ᱨᱟᱹᱥᱠᱟᱹ ᱠᱷᱚᱵᱚᱨ? ᱦᱮᱸ᱾ ᱪᱮᱫ ᱠᱩᱥᱤ ᱨᱟᱹᱥᱠᱟᱹ ᱠᱷᱚᱵᱚᱨ? ᱛᱮᱦᱮᱧ ᱫᱚ ᱴᱟᱠᱟ ᱤᱫᱤ ᱠᱚᱫᱚ ᱵᱟᱹᱧ ᱦᱮᱡ ᱟᱠᱟᱱᱟ᱾ ᱛᱚᱵᱮ ᱚᱠᱟᱛᱮᱢ ᱦᱮᱡ ᱟᱠᱟᱱᱟ? ᱱᱳ ᱴᱮᱱᱥᱚᱱ, ᱴᱮᱱᱥᱚᱱ᱾ ᱮ ᱞᱚᱞᱮ ᱢᱟᱨᱟᱢᱵᱟ, ᱦᱮᱸ᱾ ᱛᱮᱦᱮᱧ ᱱᱚᱜᱼᱚᱭ ᱱᱚᱜᱫᱟ ᱱᱚᱜᱫᱤ ᱱᱚᱜᱼᱚᱭ ᱥᱮᱛᱟᱜ ᱵᱮᱲᱟ ᱥᱮ, ᱦᱮᱸ᱾ ᱩᱱᱤ ᱟᱵᱚ ᱴᱚᱞᱟ ᱩᱱᱤ ᱞᱩᱥᱠᱤ ᱢᱟᱨᱟᱝ, ᱦᱮᱸ᱾ ᱤᱧᱮ ᱥᱮᱱ ᱧᱟᱢ ᱞᱮᱫᱤᱧᱟ᱾ ᱦᱮᱸ? ᱦᱮᱸ᱾ ᱩᱱᱤ ᱪᱮᱫ ᱢᱟᱥᱮ ᱢᱤᱛᱟᱹᱧ ᱠᱟᱱᱟ? ᱪᱮᱫ ᱮ ᱢᱮᱛᱟᱢ ᱠᱟᱱᱟ? ᱢᱤᱛᱟᱹᱧ ᱠᱟᱱᱟ, ᱟᱢ ᱯᱟᱨᱟ ᱩᱱᱤ ᱵᱮᱥᱮᱢ ᱧᱟᱢ ᱟᱠᱟᱫᱮᱭᱟ᱾ ᱜᱚᱴᱟ ᱜᱟᱰᱟ ᱞᱟᱴᱟ, ᱠᱟᱹᱥᱤ ᱞᱟᱴᱟ ᱠᱚᱨᱮ ᱟᱞᱵᱚᱢ ᱵᱤᱱ ᱥᱩᱴᱤᱝ ᱟᱠᱟᱫᱟ᱾ ᱟᱨᱦᱚᱸ ᱪᱮᱫ ᱢᱟᱥᱮ ᱢᱤᱛᱟᱹᱧ ᱠᱟᱱᱟ? ᱪᱮᱫ ᱮ ᱢᱮᱛᱟᱢ ᱠᱟᱱᱟ? ᱟᱢᱟᱜ ᱚᱱᱟ ᱢᱟᱭᱟ ᱱᱟᱹᱲᱤ ᱡᱷᱟᱹᱞᱤ ᱛᱮᱢ ᱯᱟᱹᱥᱤ ᱵᱟᱵᱮᱨ ᱟᱠᱟᱫᱮ ᱛᱮ ᱠᱷᱟᱹᱞᱤ ᱟᱢ ᱥᱩᱨ ᱛᱮ ᱫᱟᱜᱟᱜ ᱮ ᱠᱟᱱ ᱞᱮᱠᱟᱭ ᱵᱩᱡᱷᱟᱹᱣ᱾ ᱟᱢ ᱵᱟᱠᱷᱟᱱ ᱵᱟᱭ ᱛᱟᱦᱮᱸ ᱫᱟᱲᱮᱭᱟᱜ ᱠᱟᱱᱟ᱾ ᱮ ᱞᱚᱞᱮ ᱢᱟᱨᱟᱢᱵᱟ, ᱥᱟᱹᱨᱤ ᱛᱮᱜᱮ ᱟᱢ ᱩᱱᱤᱢ ᱵᱟᱯᱞᱟᱜᱼᱟ? ᱟᱨᱮ, ᱭᱟ, ᱩᱱᱟᱹᱜ ᱡᱟᱞᱟ ᱡᱚᱞᱟᱱᱟᱢ ᱥᱟᱦᱟᱣ ᱟᱠᱟᱫ ᱪᱤᱠᱟᱹᱛᱮ ᱨᱮ? ᱤᱧ ᱟᱢᱤᱧ ᱵᱟᱯᱞᱟᱜᱼᱟ ᱨᱮ? ᱢᱟᱭᱟ ᱡᱟᱞᱟᱱ ᱛᱮᱢ ᱡᱷᱟᱹᱞᱤᱭᱮ ᱠᱟᱱ, ᱛᱷᱩ ᱞᱟᱜᱟᱣ ᱠᱟᱛᱮᱢ ᱡᱚᱞᱚᱱᱚᱜ ᱠᱟᱱ᱾ ᱦᱮᱸ, ᱪᱚᱜᱟ, ᱪᱚᱜᱟ᱾ ᱭᱟ, ᱦᱚᱞᱟ ᱧᱤᱫᱟᱹ ᱮᱴᱟᱜ ᱥᱩᱠ ᱛᱮᱜᱮ ᱵᱟᱹᱧ ᱡᱟᱹᱯᱤᱫ ᱫᱟᱲᱮᱭᱟᱜ ᱜᱮᱭᱟ, ᱵᱩᱡᱷᱟᱹᱣ ᱠᱮᱜᱼᱟ᱾ ᱪᱤᱠᱟᱹᱛᱮ? ᱪᱤᱠᱟᱹᱛᱮ ᱵᱟ? ᱦᱳᱭ᱾ ᱩᱱᱤ ᱞᱩᱥᱠᱤ ᱟᱢ ᱢᱟᱨᱟᱭᱟ᱾ ᱦᱮᱸ᱾ ᱢᱟᱱᱮ ᱞᱩᱥᱠᱤ ᱟᱢ ᱠᱩᱠᱩᱢᱟ ᱩᱭᱦᱟᱹᱨ ᱛᱮ ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱫᱟ᱾ ᱟᱪᱪᱷᱟ᱾ ᱵᱚᱰᱤ ᱯᱩᱨᱟᱹ ᱦᱤᱴ ᱩᱛᱟᱹᱨ ᱮᱱ ᱛᱤᱧᱟ, ᱵᱩᱡᱷᱟᱹᱣ ᱠᱮᱜᱼᱟ᱾ ᱤᱱᱟᱹ ᱛᱟᱭᱚᱢ? ᱭᱟ, ᱦᱚᱲᱢᱚ ᱠᱷᱚᱱ ᱯᱩᱨᱟᱹ ᱩᱫᱽᱜᱟᱹᱨ ᱫᱟᱜ ᱜᱮ ᱡᱚᱨᱚᱭᱮᱱ ᱛᱤᱧᱟ᱾ ᱤᱥ᱾ ᱴᱷᱤᱠ ᱛᱟᱞᱟ ᱧᱤᱫᱟᱹ᱾ ᱦᱮᱸ᱾ ᱴᱷᱤᱠ ᱛᱟᱞᱟ ᱧᱤᱫᱟᱹ ᱟᱴᱮᱫ ᱵᱤᱪᱷᱱᱟᱹ ᱛᱮ ᱜᱤᱛᱤᱡ ᱤᱧ ᱪᱟᱞᱟᱣ ᱮᱱᱟ᱾ ᱟᱫᱚᱧ ᱵᱷᱟᱹᱵᱤ ᱤᱫᱤ ᱜᱚᱫ ᱠᱮᱜᱼᱟ᱾ ᱦᱮᱸ᱾ ᱯᱟᱞᱮ ᱟᱢ ᱞᱩᱥᱠᱤ ᱠᱩᱠᱩᱢᱟᱭ ᱥᱮᱴᱮᱨᱮᱱ᱾ ᱤᱥ! ᱵᱷᱟᱹᱵᱤ ᱛᱮᱜᱮ? ᱯᱟᱞᱮ ᱤᱧᱟᱹᱜ ᱟᱴᱮᱫ ᱵᱤᱪᱷᱱᱟᱹ ᱨᱮ ᱫᱩᱭ ᱛᱤᱡ ᱢᱮᱥᱟᱭᱮᱱ᱾ ᱯᱟᱞᱮ ᱟᱡᱟᱜ ᱡᱟᱸᱜᱟ ᱪᱮᱛᱟᱱ ᱨᱮ ᱤᱧ ᱡᱟᱸᱜᱟᱧ ᱟᱴᱮᱫ ᱠᱮᱫ᱾ ᱪᱮᱫ ᱮᱢ ᱞᱟᱹᱭᱟ ᱭᱟ ᱪᱚᱸᱜᱟ? ᱠᱷᱟᱹᱞᱤ ᱚᱛ ᱥᱩᱨ ᱠᱟᱛᱮ, ᱚᱛ ᱛᱷᱩ ᱞᱟᱜᱟᱣ ᱠᱟᱛᱮᱧ ᱪᱚᱜ ᱟᱫᱮᱭᱟ᱾ ᱠᱷᱟᱹᱞᱤ ᱠᱟᱹᱭ ᱠᱟᱹᱭ ᱥᱟᱰᱮᱭᱮᱱᱟ᱾ ᱮᱭ ᱢᱟᱨᱟᱝ᱾ ᱦᱮᱸ? ᱭᱟ, ᱦᱚᱲ ᱦᱚᱸ ᱪᱮᱫ ᱠᱟᱹᱭ ᱠᱟᱹᱭ ᱠᱚ ᱥᱟᱰᱮ ᱦᱚᱪᱚᱭᱟ? ᱵᱟᱝ ᱥᱟᱰᱮᱭᱟ᱾ ᱦᱮᱸ? ᱭᱟ, ᱪᱚᱸᱜᱟ᱾ ᱭᱟ, ᱩᱱᱤ ᱫᱚ ᱪᱮᱫ ᱟᱢ ᱞᱩᱥᱠᱤ ᱠᱩᱠᱩᱢᱟᱧ ᱪᱚᱜ ᱟᱠᱟᱣᱫᱮᱭᱟ? ᱟᱫᱚ ᱚᱠᱚᱭ? ᱦᱮᱸ? ᱟᱫᱚ? ᱭᱟ, ᱟᱞᱮ ᱚᱲᱟᱜ ᱨᱤᱱᱤᱡ ᱯᱩᱴᱩᱨ ᱵᱷᱩᱞᱤ ᱪᱩᱯᱤ ᱥᱟᱹᱨᱤᱧ ᱪᱚᱜ ᱩᱱᱤ ᱯᱩᱴᱩᱨ ᱡᱷᱟᱹᱵᱤ ᱦᱚᱸᱢ ᱪᱚᱜ ᱟᱫᱮᱭᱟ᱾ ᱚᱱᱟ ᱦᱚᱸ ᱪᱩᱯᱤ ᱯᱟᱥᱴᱟ ᱨᱮ᱾ ᱭᱟ, ᱤᱧ ᱫᱚ ᱪᱮᱫ ᱤᱧ ᱵᱟᱲᱟᱭ ᱞᱮᱫ ᱛᱟᱦᱮᱸᱫ, ᱱᱩᱭ ᱫᱚ ᱟᱞᱮ ᱚᱲᱟᱜ ᱨᱤᱱᱤᱡ ᱯᱩᱴᱩᱨ ᱡᱷᱟᱹᱵᱤ ᱠᱟᱱᱟᱭ ᱢᱮᱱᱛᱮ᱾ ᱤᱧ ᱢᱟᱧ ᱵᱷᱟᱹᱵᱤᱭᱟ ᱩᱱᱤ ᱫᱚ ᱞᱩᱥᱠᱤ ᱟᱢ ᱠᱩᱠᱩᱢᱟ ᱜᱮ᱾ ᱱᱚᱣᱟ ᱪᱮᱫ ᱞᱮᱠᱟ ᱨᱮ ᱮᱸᱜᱟᱛ ᱵᱟᱭ ᱞᱚᱥᱟᱜ ᱞᱤᱫᱤᱧᱟ᱾ ᱛᱚᱵᱮ, ᱠᱩᱠᱩᱢᱟ, ᱠᱩᱠᱩᱢᱟ ᱜᱮ ᱠᱟᱹᱭ ᱠᱟᱹᱭ᱾ ᱥᱟᱹᱨᱤ ᱛᱮᱜᱮ ᱟᱢ ᱞᱩᱥᱠᱤ ᱠᱩᱠᱩᱢᱟ ᱦᱤᱡᱩᱜ ᱠᱟᱱᱟ ᱵᱟᱝ? ᱦᱚᱸ, ᱱᱚᱜᱼᱚᱭ ᱤᱧ ᱛᱟᱭᱚᱢ ᱛᱟᱭᱚᱢ ᱛᱮᱜᱮ ᱦᱤᱡᱩᱜ ᱠᱟᱱ ᱛᱟᱦᱮᱱᱟ᱾ ᱦᱮᱸ? ᱥᱮᱴᱮᱨ ᱜᱚᱫᱚᱜ ᱠᱟᱱᱟ ᱱᱟᱦᱟᱜ ᱯᱟᱞᱮ᱾ ᱮᱭ, ᱢᱟᱨᱟᱝᱵᱟ᱾ ᱦᱮᱸ? ᱟᱡ ᱞᱟᱹᱜᱤᱫ ᱚᱱᱟᱢ ᱫᱚᱦᱚ ᱟᱠᱟᱫᱼᱟ ᱥᱮ? ᱦᱮᱸ? ᱦᱮᱸ? ᱫᱚᱦᱚ ᱟᱠᱟᱫ ᱢᱟᱱᱮ? ᱦᱮᱸ᱾ ᱯᱩᱨᱟᱹ ᱛᱷᱩ ᱞᱟᱜᱟᱣ ᱠᱟᱛᱮ 80,000 ᱴᱟᱠᱟᱧ ᱫᱚᱦᱚ ᱟᱠᱟᱫ᱾ ᱯᱩᱨᱟᱹ ᱛᱷᱩ ᱞᱟᱜᱟᱣ ᱠᱟᱛᱮᱧ ᱫᱚᱦᱚ᱾ ᱮ, ᱪᱚᱸᱜᱟ, ᱦᱮᱸ? ᱦᱟᱹᱱᱤ ᱚᱠᱚᱭ ᱠᱩᱲᱤ ᱦᱤᱡᱩᱜ ᱠᱟᱱᱟᱭ? ᱮ, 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 ᱥᱮᱴᱮᱨᱮᱱᱟᱭ᱾ ᱦᱮᱸ? ᱥᱮᱴᱮᱨᱮᱱᱟᱭ ᱩᱱᱤ ᱟᱢᱤᱡ ᱫᱩᱞᱟᱹᱲᱤᱭᱟᱹ, ᱫᱩᱞᱟᱹᱲ ᱜᱟᱛᱮ᱾ ᱟᱢᱤᱡ ᱩᱱᱤ ᱦᱚᱱᱮ ᱵᱟᱞᱟ᱾ ᱟᱜᱮᱭᱟ, ᱟᱜᱮᱭᱟ, ᱢᱮᱨᱮ ᱟᱜᱮᱭᱟ᱾ ᱛᱮᱦᱮᱧ ᱦᱚᱪᱚᱧ ᱞᱟᱹᱜᱤᱫ᱾ ᱞᱩᱥᱠᱤ ᱢᱟ, ᱵᱟᱝ, ᱵᱟᱝ, ᱵᱟᱝ᱾ ᱠᱩᱠᱩᱢᱟ᱾ ᱱᱚᱜᱼᱚᱭ ᱛᱟᱢ ᱟᱢᱤᱧ ᱩᱱᱤ ᱦᱚᱱᱮ ᱣᱟᱞᱮ ᱫᱤᱞ ᱠᱟ ᱨᱟᱡᱟ᱾ ᱢᱟ, ᱟᱹᱵᱤᱱ ᱚᱱᱮ ᱫᱩᱠ ᱥᱩᱠ ᱨᱚᱯᱚᱲ ᱦᱟᱛᱟᱲᱚᱜ ᱵᱤᱱ, ᱤᱧ ᱫᱚ ᱠᱟᱹᱴᱤᱡ ᱦᱟᱱᱛᱮ ᱠᱷᱚᱱᱤᱧ ᱦᱮᱡ ᱜᱚᱫ ᱞᱮᱱ ᱜᱮ᱾ ᱢᱟᱨᱟᱝᱟ, ᱦᱮᱸ? ᱠᱩᱠᱩᱢᱟ᱾ ᱦᱮᱸ? ᱠᱟᱹᱭ, ᱠᱟᱹᱭ᱾ ᱢᱟᱨᱟᱝᱟ, ᱠᱩᱠᱩᱢᱟ᱾ ᱠᱟᱹᱭ, ᱠᱟᱹᱭ᱾ ᱤᱧᱟᱹᱜ ᱧᱩᱛᱩᱢ ᱦᱩᱭᱩᱜ ᱠᱟᱱᱟ ᱥᱚᱱᱫᱚ᱾ ᱤᱧᱟᱹᱜ ᱧᱩᱛᱩᱢ ᱡᱮᱞᱮᱠᱟ, ᱠᱟᱹᱢᱤ ᱛᱤᱧ ᱦᱚᱸ ᱚᱱᱠᱟ ᱜᱮ᱾ ᱦᱩᱭᱱᱟ, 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 ᱦᱩᱭᱱᱟ᱾ ᱮ ᱜᱚ, ᱦᱮ ᱜᱚ᱾ ᱦᱮᱸ᱾ ᱢᱟᱥᱮ ᱠᱟᱹᱴᱤᱡ ᱛᱟᱞᱟᱝ ᱚᱴᱟᱜ ᱧᱚᱜ ᱤᱧ ᱢᱮ᱾ ᱪᱮᱫᱴᱟᱜ? ᱤᱭᱟᱹ, ᱦᱟᱱᱟᱴᱟᱜ ᱜᱮ᱾ ᱚ, ᱦᱟᱱᱟᱴᱟᱜ? ᱦᱳᱭ᱾ ᱵᱟᱝ, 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 ᱵᱟᱝ᱾ ᱤᱭᱟᱹ, ᱚᱱᱟᱴᱟᱜ ᱫᱚ ᱵᱟᱝᱟ᱾ ᱟᱫᱚ? ᱤᱭᱟᱹ, ᱴᱩᱴᱩᱨᱤᱴᱟᱜ ᱚᱴᱟᱜ ᱛᱟᱢ᱾ ᱟᱢᱟᱜ ᱢᱮᱫᱦᱟ ᱠᱟᱹᱴᱤᱡ ᱧᱮᱞ ᱧᱚᱜ ᱛᱟᱢᱟ ᱜᱚ᱾ ᱚ ᱦᱚᱸ, ᱴᱩᱴᱩᱨᱤᱴᱟᱜ? ᱦᱳᱭ᱾ ᱤᱧ ᱫᱚ ᱯᱟᱞᱮ ᱢᱮᱱᱫᱟ ᱟᱨ ᱪᱮᱫ ᱠᱚ? ᱦᱟᱱᱟ ᱫᱚ᱾ ᱦᱮᱸ, ᱴᱩᱴᱩᱨᱤᱴᱟᱜ ᱠᱟᱹᱴᱤᱡ ᱚᱴᱟᱜ ᱧᱚᱜ ᱛᱟᱢ᱾ ᱟᱢᱟᱜ ᱢᱮᱫᱦᱟ ᱠᱟᱹᱴᱤᱡ ᱧᱮᱞ ᱧᱚᱜ ᱛᱟᱢᱟ᱾ ᱵᱟᱝᱟ, ᱵᱟᱝᱟ, ᱩᱱᱤ ᱢᱟᱨᱟᱝ ᱵᱩᱨᱩ ᱴᱷᱮᱱ ᱤᱧᱟᱹᱜ ᱢᱟᱹᱱᱥᱤᱠ ᱢᱮᱱᱟᱜ ᱟᱠᱟᱫ᱾ ᱦᱮᱸ? ᱛᱟᱦᱮᱸ ᱫᱤᱱ ᱤᱧ ᱫᱚ ᱚᱠᱚᱭ ᱥᱟᱞᱟᱜ ᱦᱚᱸ ᱵᱟᱹᱧ ᱧᱮᱯᱮᱞᱟ᱾ ᱦᱮᱸ?